ᱟᱪᱪᱷᱟ ᱜᱚᱢᱠᱮ, ᱟᱵᱚᱣᱟᱜ ᱥᱟᱶᱛᱟ ᱞᱟᱦᱟ ᱪᱤᱠᱟᱹ ᱛᱮᱵᱚ ᱞᱟᱦᱟ ᱤᱫᱤ ᱛᱟᱵᱚᱱᱟ? ᱞᱟᱦᱟ ᱦᱩᱭᱩᱜ ᱠᱷᱟᱱ ᱫᱚ A two Z ᱯᱚᱨᱡᱚᱱᱛᱚ ᱡᱚᱛᱚ ᱠᱷᱮᱨᱣᱟᱞ ᱠᱚ ᱥᱟᱶᱛᱟ ᱥᱚᱢᱵᱚᱱᱫᱷᱮ ᱳᱣᱟᱠᱤᱵᱚᱦᱟᱞ ᱠᱚᱨᱟᱣ ᱦᱩᱭᱩᱜᱼᱟ᱾ ᱡᱚᱛᱚ ᱵᱟᱲᱟᱭ ᱦᱚᱪᱚ ᱦᱩᱭᱩᱜᱼᱟ᱾ ᱢᱚᱱᱮ ᱠᱟᱜ ᱵᱤᱱ ᱟᱹᱞᱤᱧ ᱞᱤᱧ ᱯᱟᱨᱜᱟᱱᱟ ᱠᱟᱱᱟ, ᱟᱹᱞᱤᱧ ᱞᱤᱧ ᱥᱟᱶᱛᱟ ᱥᱚᱢᱵᱚᱱᱫᱷᱮ ᱠᱳᱱᱳ ᱜᱮᱭᱟᱱ ᱵᱟᱹᱱᱩᱜ ᱛᱟᱹᱞᱤᱧᱟ, ᱟᱹᱞᱤᱧ ᱥᱟᱶᱛᱟ ᱞᱤᱧ ᱯᱟᱨᱜᱟᱱᱟ ᱠᱟᱱᱟ᱾ ᱟᱨ ᱟᱯᱮ ᱞᱤᱧ ᱢᱮᱛᱟ ᱵᱤᱱ ᱠᱟᱱᱟ, ᱫᱮᱞᱟ ᱥᱟᱶᱛᱟ ᱵᱚᱱ ᱵᱮᱨᱮᱫᱟ, ᱱᱚᱣᱟ ᱫᱚ ᱥᱚᱢᱵᱷᱚᱵ ᱠᱟᱱᱟ? ᱠᱚᱠᱷᱚᱱᱳᱭ ᱵᱟᱭ᱾ ᱟᱨ ᱠᱷᱮᱨᱣᱟᱞ ᱠᱷᱮᱨᱣᱟᱞ ᱜᱮᱵᱚᱱ ᱟᱹᱛᱮᱫ ᱠᱚᱣᱟ, ᱛᱟᱦᱚᱞᱮ ᱫᱤᱠᱩ ᱫᱚ ᱪᱮᱫ ᱠᱚ ᱫᱳᱥ ᱫᱟ? ᱟᱵᱚ ᱠᱚ ᱟᱹᱛᱮᱫ ᱠᱷᱟᱱ ᱠᱷᱮᱨᱣᱟᱞ ᱛᱚ ᱠᱷᱮᱨᱣᱟᱞ ᱵᱚᱱ ᱟᱹᱛᱮᱫ ᱠᱚᱣᱟ, ᱥᱮ ᱵᱟᱵᱚᱱ ᱟᱹᱛᱮᱫ ᱠᱚᱣᱟ? ᱚᱱᱟ ᱟᱹᱛ ᱟᱜᱮ, ᱮᱲᱮ ᱟᱜᱮ ᱵᱚᱱᱫᱚ ᱦᱩᱭᱩᱜᱼᱟ᱾ ᱱᱤᱡᱮᱛᱮ ᱵᱚᱱᱫᱚ, ᱱᱤᱡᱮ ᱢᱟᱱᱚᱥᱤᱠᱚᱛᱟ, ᱟᱹᱞᱤᱧ ᱢᱟᱱᱚᱥᱤᱠᱚᱛᱟ ᱫᱚᱦᱚ ᱦᱩᱭᱩᱜ ᱛᱟᱹᱞᱤᱧᱟ᱾ ᱟᱹᱞᱤᱧ ᱫᱚ ᱦᱚᱲ ᱵᱟᱹᱞᱤᱧ ᱟᱹᱛ ᱠᱚᱣᱟ, ᱦᱚᱲ ᱵᱟᱹᱞᱤᱧ ᱮᱲᱮ ᱠᱚᱣᱟ, ᱮᱲᱮ ᱠᱟᱛᱷᱟ ᱵᱟᱹᱞᱤᱧ ᱢᱮᱱᱟ, ᱮᱲᱮ ᱠᱟᱹᱢᱤᱛᱮ ᱵᱟᱹᱞᱤᱧ ᱪᱟᱞᱟᱜᱼᱟ᱾ ᱛᱟᱦᱚᱞᱮ ᱵᱤᱱ ᱦᱚᱲ ᱠᱚ ᱦᱤᱡᱩᱜᱼᱟ ᱟᱹᱵᱤᱱ ᱴᱷᱮᱱ, ᱵᱟᱝᱠᱷᱟᱱ ᱵᱟᱠᱚ ᱦᱤᱡᱩᱜᱼᱟ᱾ ᱦᱤᱝᱥᱟᱹ ᱥᱩᱣᱟᱹ ᱵᱟᱹᱜᱤ ᱦᱩᱭᱩᱜᱼᱟ, ᱱᱤᱭᱟᱹ ᱫᱚ᱾ ᱦᱮᱸ? ᱦᱤᱝᱥᱟᱹ ᱥᱩᱣᱟᱹ ᱱᱤᱭᱟᱹ ᱠᱚ ᱵᱟᱹᱜᱤ ᱦᱩᱭᱩᱜᱼᱟ᱾ ᱱᱤᱭᱟᱹ ᱠᱚ ᱵᱟᱹᱜᱤ ᱦᱩᱭᱩᱜᱼᱟ, ᱵᱟᱝ᱾ ᱟᱪᱪᱷᱟ ᱜᱚᱢᱠᱮ, ᱟᱵᱚᱣᱟᱜ ᱥᱟᱶᱛᱟ ᱠᱷᱚᱱ ᱟᱸᱫᱷᱟ ᱯᱟᱹᱛᱭᱟᱹᱣ ᱫᱚ ᱪᱤᱠᱟᱹ ᱛᱮᱵᱚᱱ ᱥᱟᱦᱟᱭᱟ? ᱪᱤᱠᱟᱹ ᱛᱮᱵᱚᱱ ᱥᱟᱦᱟᱭᱟ? ᱟᱸᱫᱷᱟ ᱯᱟᱹᱛᱭᱟᱹᱣ ᱫᱚ ᱟᱹᱰᱤ ᱡᱮ ᱦᱚᱸ ᱱᱚᱝᱠᱟ ᱦᱚᱸ ᱠᱤᱪᱷᱩ ᱠᱟᱪᱷᱩ ᱡᱟᱭᱜᱟ ᱨᱮ ᱧᱮᱞᱚᱜᱼᱟ, ᱵᱟᱝᱢᱟ ᱱᱚᱝᱠᱟ ᱰᱟᱹᱱ ᱠᱚᱵᱚᱱ ᱧᱟᱢ ᱠᱟᱛᱮ ᱦᱚᱲ ᱠᱚ ᱚᱵᱚ ᱠᱩᱴᱟᱹᱢ ᱜᱚᱡᱮᱫ ᱠᱚᱣᱟ, ᱜᱚᱡ ᱟᱠᱟᱱᱟ ᱠᱚ, ᱱᱚᱝᱠᱟ ᱦᱚᱸᱵᱚᱱ ᱟᱸᱡᱚᱢ ᱟᱠᱟᱫᱟ, ᱧᱮᱞ ᱟᱠᱟᱫᱟ ᱵᱚᱱ᱾ ᱮᱵᱚᱝ ᱛᱟᱦᱚᱞᱮ ᱱᱚᱣᱟ ᱠᱚᱫᱚ ᱪᱤᱠᱟᱹ ᱛᱮᱵᱚ ᱵᱚᱱᱫᱚ ᱫᱟᱲᱮᱭᱟᱜᱼᱟ? ᱮᱠᱷᱚᱱ ᱠᱟᱛᱷᱟ ᱦᱩᱭᱩᱜ ᱠᱟᱱᱟ, ᱟᱹᱞᱤᱧ ᱫᱚᱞᱤᱧ ᱢᱮᱱ ᱠᱮᱫᱟ, ᱥᱟᱱᱟᱢ ᱠᱷᱮᱨᱣᱟᱞ ᱡᱟᱹᱛ ᱜᱮ ᱥᱟᱶᱛᱟ ᱥᱚᱢᱵᱚᱱᱫᱷᱮ ᱳᱣᱟᱠᱤᱵᱚᱦᱟᱞ ᱵᱟᱲᱟᱭ ᱦᱚᱪᱚ ᱦᱩᱭᱩᱜ ᱛᱟᱵᱚᱱᱟ᱾ ᱥᱟᱶᱛᱟ ᱫᱚ ᱪᱮᱫ? ᱥᱟᱶᱛᱟ ᱫᱚ ᱢᱤᱫᱴᱟᱝ ᱦᱟᱹᱛᱤ ᱥᱟᱫᱚᱢ ᱰᱟᱹᱝᱨᱤ ᱫᱚ ᱵᱟᱝ᱾ ᱥᱟᱶᱛᱟ ᱢᱤᱫᱴᱟᱝ ᱵᱤᱨᱟᱴ ᱯᱚᱨᱤᱠᱟᱴᱷᱟᱢᱳ, ᱠᱷᱮᱨᱣᱟᱞᱟᱜ ᱯᱚᱨᱤᱠᱟᱴᱷᱟᱢᱳ᱾ ᱛᱚ ᱚᱱᱟᱨᱮ ᱢᱟᱹᱡᱷᱤ ᱢᱮᱱᱟᱜ ᱠᱚᱣᱟ, ᱡᱚᱜᱚ ᱢᱟᱹᱡᱷᱤ ᱢᱮᱱᱟᱜ ᱠᱚᱣᱟ, ᱜᱚᱰᱮᱛ ᱢᱮᱱᱟᱜ ᱠᱚᱣᱟ, ᱯᱟᱨᱟᱱᱤᱠ ᱢᱮᱱᱟᱜ ᱠᱚᱣᱟ᱾ ᱚᱱᱟ ᱪᱮᱛᱟᱱ ᱨᱮ ᱯᱟᱨᱜᱟᱱᱟ, ᱢᱩᱞᱩᱠ ᱯᱟᱨᱜᱟᱱᱟ, ᱫᱤᱥᱚᱢ ᱯᱟᱨᱜᱟᱱᱟ ᱠᱚ ᱢᱮᱱᱟᱜ ᱠᱚᱣᱟ᱾ ᱩᱱᱠᱩ ᱟᱜᱮ ᱩᱱᱠᱩ ᱳᱣᱟᱠᱤᱵᱚᱦᱟᱞ ᱦᱩᱭᱩᱜ ᱛᱟᱠᱚᱣᱟ ᱡᱮ ᱦᱚᱲ ᱪᱤᱠᱟᱹ ᱛᱮᱵᱚᱱ ᱱᱚᱣᱟ ᱵᱚᱱ ᱥᱚᱴᱷᱤᱠ ᱨᱟᱥᱛᱟ ᱛᱮᱵᱚᱱ ᱤᱫᱤ ᱠᱚᱣᱟ᱾ ᱱᱚᱣᱟ ᱫᱚ ᱥᱚᱴᱷᱤᱠ ᱤᱭᱟᱹᱛᱮ ᱛᱟᱲᱟᱢ ᱛᱮ ᱪᱟᱞᱟᱣ ᱦᱩᱭᱩᱜᱼᱟ, ᱛᱚᱵᱮ ᱜᱮᱵᱤᱱ ᱥᱚᱢᱵᱷᱚᱵ ᱫᱟᱲᱮᱭᱟᱜᱼᱟ᱾ ᱵᱟᱝᱠᱷᱟᱱ ᱟᱹᱞᱤᱧ ᱞᱤᱧ ᱵᱟᱲᱟᱭᱟ ᱟᱨ ᱟᱹᱵᱤᱱ ᱞᱤᱧ ᱢᱮᱛᱟ ᱵᱤᱱᱟ, ᱫᱮᱞᱟ ᱥᱟᱶᱛᱟ ᱵᱚᱱ ᱵᱮᱨᱮᱫᱟ ᱥᱮ ᱥᱟᱶᱛᱟ ᱵᱚᱱ ᱥᱩᱥᱟᱹᱨᱟ ᱥᱮ ᱥᱟᱶᱛᱟ ᱵᱚᱱ ᱵᱟᱧᱪᱟᱣ ᱫᱚᱦᱚᱭᱟ, ᱚᱱᱟ ᱫᱚ ᱥᱚᱢᱵᱷᱚᱵ ᱫᱚ ᱵᱟᱝ ᱠᱟᱱᱟ᱾ ᱟᱪᱪᱷᱟ, ᱟᱵᱚ ᱛᱚᱵᱚᱱ ᱱᱚᱰᱮ ᱵᱚᱱ ᱵᱮᱝᱜᱚᱞ ᱨᱮᱵᱚᱱ ᱧᱮᱞ ᱠᱚᱣᱟ, ᱟᱢᱫᱟ ᱜᱤᱫᱽᱨᱟᱹ ᱜᱮ ᱵᱟᱝᱞᱟ ᱢᱤᱰᱤᱭᱟᱢ ᱛᱮᱜᱮ ᱠᱚ ᱯᱟᱲᱦᱟᱜ ᱠᱟᱱᱟ᱾ ᱛᱟᱦᱚᱞᱮ ᱚᱞᱪᱤᱠᱤ ᱛᱮ ᱡᱩᱫᱤ ᱠᱚ ᱯᱟᱲᱦᱟᱜᱼᱟ ᱥᱟᱶᱛᱟᱞᱤ ᱢᱤᱰᱤᱭᱟᱢ ᱛᱮ, ᱢᱟᱱᱮ ᱟᱵᱚ ᱥᱟᱱᱛᱟᱲ ᱠᱚᱣᱟᱜ ᱠᱤ ᱩᱱᱱᱚᱭᱚᱱ ᱥᱚᱢᱵᱷᱚᱵ ᱠᱟᱱᱟ? ᱮᱠᱷᱚᱱ ᱠᱟᱛᱷᱟ ᱦᱩᱭᱩᱜ ᱠᱟᱱᱟ, ᱚᱞᱪᱤᱠᱤ ᱛᱮ ᱚᱞᱚᱜ ᱯᱟᱲᱦᱟᱣ, ᱡᱟᱦᱟᱸᱭ ᱚᱞᱪᱤᱠᱤ ᱛᱮᱫᱚ ᱯᱟᱲᱦᱟᱣ ᱞᱮᱠᱷᱟᱱ ᱫᱚ ᱡᱟᱦᱟᱸᱭ ᱦᱟᱲᱟᱢ ᱟᱠᱟᱱᱟᱭ, ᱡᱟᱦᱟᱸᱭ ᱠᱚ ᱵᱩᱰᱷᱤ ᱠᱟᱱᱟ, ᱡᱟᱦᱟᱸᱭ ᱠᱚ ᱚᱞᱚᱜ ᱵᱟᱠᱚ ᱥᱮᱬᱟ ᱟᱠᱟᱫᱟ, ᱩᱱᱠᱩ ᱦᱚᱸ ᱚᱞᱪᱤᱠᱤ ᱛᱮ ᱚᱞᱚᱜ ᱫᱚᱠᱚ ᱥᱮᱬᱟ ᱫᱟᱲᱮᱭᱟᱜᱼᱟ᱾ ᱦᱮᱸ, ᱩᱱᱠᱩ ᱫᱚ ᱵᱟᱠᱚ ᱪᱟᱹᱠᱨᱤ ᱫᱟᱲᱮᱭᱟᱜᱼᱟ, ᱵᱟᱠᱚ ᱫᱟᱲᱮᱭᱟᱜᱼᱟ, ᱠᱤᱱᱛᱩ ᱚᱞᱚᱜ ᱛᱮᱠᱚ ᱪᱟᱹᱠᱨᱤ ᱫᱟᱲᱮᱭᱟᱜᱼᱟ᱾ ᱮᱠᱷᱚᱱ ᱟᱵᱚ ᱵᱷᱟᱨᱚᱛᱤᱭᱚ ᱥᱚᱝᱵᱤᱫᱷᱟᱱ ᱨᱮ ᱟᱵᱚ ᱠᱷᱮᱨᱣᱟᱞ ᱡᱟᱹᱛ ᱢᱮᱱᱟᱜ ᱵᱚᱱᱟ ᱢᱤᱫᱴᱟᱝ ᱚᱱᱛᱚᱨ ᱨᱮ ᱥᱮ ᱢᱤᱫᱴᱟᱝ ᱯᱨᱚᱫᱮᱥ ᱨᱮ ᱥᱮ ᱢᱤᱫᱴᱟᱝ ᱤᱭᱟᱹ ᱨᱮ, ᱛᱚ ᱱᱚᱣᱟ ᱫᱚ ᱥᱚᱝᱵᱤᱫᱷᱟᱱ ᱛᱚ ᱟᱵᱚ ᱢᱟᱱᱟᱣ ᱵᱟᱛᱟᱣ ᱦᱩᱭᱩᱜ ᱛᱟᱵᱚᱱᱟ᱾ ᱥᱚᱝᱵᱤᱫᱷᱟᱱ ᱢᱟᱱᱟᱣ ᱵᱟᱛᱟᱣ ᱥᱟᱶᱛᱮ, ᱚᱱᱟ ᱥᱟᱶᱛᱮ ᱱᱤᱡᱚᱥᱥᱚ ᱡᱮᱴᱩᱠᱩ ᱥᱟᱯᱟᱵ, ᱚᱱᱟ ᱠᱚᱫᱚ ᱴᱷᱟᱠ ᱛᱚᱵᱮ ᱜᱮᱵᱚᱱ ᱫᱟᱲᱮᱭᱟᱜᱼᱟ᱾ ᱚᱞᱪᱤᱠᱤ ᱛᱮ ᱯᱟᱲᱦᱟᱣ ᱞᱮᱱᱠᱷᱟᱱ ᱫᱚ ᱵᱟᱹᱲᱤᱡ ᱵᱟᱝ, ᱚᱞᱪᱤᱠᱤ ᱛᱮ ᱯᱟᱲᱦᱟᱣ ᱞᱮᱱᱠᱷᱟᱱ ᱜᱮ ᱪᱟᱹᱠᱨᱤᱧ ᱧᱟᱢᱟ, ᱱᱚᱝᱠᱟᱱ ᱠᱟᱛᱷᱟ ᱵᱟᱝ ᱠᱟᱱᱟ᱾ ᱠᱤᱱᱛᱩ ᱵᱷᱟᱨᱚᱛᱤᱭᱚ ᱥᱚᱝᱵᱤᱫᱷᱟᱱ ᱢᱚᱫᱽᱫᱷᱮ ᱨᱮ ᱡᱮᱢᱚᱱ ᱠᱚ ᱞᱟᱹᱭᱟ, ᱟᱵᱚ ᱵᱷᱟᱨᱚᱛᱵᱚᱨᱥᱚ ᱱᱟᱱᱟ ᱵᱤᱫ, ᱱᱟᱱᱟ ᱵᱷᱟᱥᱟ, ᱱᱟᱱᱟ ᱢᱚᱛ, ᱚᱱᱟ ᱱᱟᱱᱟ ᱢᱚᱛ, ᱱᱟᱱᱟ ᱵᱷᱟᱥᱟ, ᱱᱟᱱᱟ ᱤᱭᱟᱹ ᱢᱚᱫᱽᱫᱷᱮ ᱨᱮᱜᱮ ᱟᱵᱚ ᱫᱚ ᱛᱟᱲᱟᱢ ᱞᱟᱦᱟ ᱦᱩᱭᱩᱜ ᱛᱟᱵᱚᱱᱟ᱾ ᱟᱨ ᱚᱱᱟ ᱥᱟᱶ ᱛᱮᱜᱮ ᱟᱵᱚ ᱦᱚᱸ ᱩᱛᱱᱟᱹᱣ ᱦᱩᱭᱩᱜ ᱛᱟᱵᱚᱱᱟ᱾ ᱟᱪᱪᱷᱟ ᱜᱚᱢᱠᱮ, ᱟᱹᱞᱤᱧ ᱢᱤᱫᱴᱟᱝ ᱠᱟᱛᱷᱟ ᱞᱤᱧ ᱞᱟᱹᱭᱫᱟ, ᱡᱟᱦᱟᱸ ᱫᱚ ᱦᱩᱭᱩᱜ ᱠᱟᱱᱟ ᱡᱮ ᱡᱷᱟᱲᱠᱷᱚᱸᱰ ᱯᱚᱱᱚᱛ ᱨᱮᱱᱟᱜ ᱚᱱᱟ ᱥᱟᱱᱛᱟᱞ ᱯᱚᱨᱜᱚᱱᱟ, ᱡᱟᱦᱟᱸ ᱫᱚ ᱫᱩᱢᱠᱟᱹ ᱨᱮ, ᱡᱟᱹᱥᱛᱤ ᱠᱟᱭᱛᱮ ᱚᱸᱰᱮ ᱚᱞᱪᱤᱠᱤ ᱠᱚ ᱵᱤᱨᱳᱫᱷ ᱮᱫᱟ᱾ ᱢᱟᱱᱮ ᱩᱱᱠᱩ ᱠᱚ ᱞᱟᱹᱭᱫᱟ ᱵᱟᱝᱢᱟ ᱚᱞᱪᱤᱠᱤ ᱫᱚ ᱵᱟᱝ ᱵᱷᱟᱜᱮᱭᱟ, ᱚᱸᱰᱮ ᱫᱚ ᱫᱮᱵᱽᱱᱟᱜᱟᱨᱤ ᱛᱮ ᱟᱨ ᱱᱚᱣᱟ ᱠᱚᱛᱮ ᱯᱟᱲᱦᱟᱣ ᱜᱮ ᱠᱚ ᱠᱩᱥᱤᱭᱟᱜ ᱠᱟᱱᱟ᱾ ᱢᱟᱱᱮ ᱟᱹᱵᱤᱱᱟᱜ ᱢᱚᱛᱟᱢᱚᱛ ᱱᱚᱣᱟ ᱢᱚᱫᱽᱫᱷᱮ ᱨᱮ ᱪᱮᱫ ᱦᱩᱭ ᱫᱟᱲᱮᱭᱟᱜᱼᱟ? ᱫᱟᱫᱟ, ᱟᱸᱡᱚᱢ ᱵᱤᱱ, ᱩᱱᱠᱩ ᱫᱚ ᱥᱚᱝᱠᱤᱨᱱᱚᱛᱟ, ᱢᱤᱫᱴᱟᱝ ᱯᱨᱟᱫᱮᱥᱤᱠ ᱥᱚᱝᱠᱤᱨᱱᱚᱛᱟ ᱨᱮᱱᱟᱜ ᱢᱤᱫᱴᱟᱝ ᱫᱨᱤᱥᱴᱟᱱᱛᱚ ᱢᱟᱛᱨᱚ᱾ ᱩᱱᱠᱩ ᱡᱟᱦᱟᱸᱭ ᱠᱚ ᱢᱮᱱᱫᱟ, ᱩᱱᱠᱩ ᱫᱚ ᱡᱮ ᱩᱱᱠᱩ ᱫᱚ ᱚᱸᱰᱮ ᱫᱚ ᱡᱷᱟᱲᱠᱷᱚᱸᱰ ᱨᱟᱡᱽ, ᱩᱱᱠᱩ ᱡᱷᱟᱲᱠᱷᱚᱸᱰ ᱨᱟᱡᱽ, ᱡᱷᱟᱲᱠᱷᱚᱸᱰ ᱢᱤᱞᱤᱴᱟᱨᱤ ᱛᱚ ᱚᱸᱰᱮ ᱠᱳᱱᱳ ᱚᱱᱠᱟᱱ ᱤᱭᱟᱹ ᱵᱟᱹᱱᱩᱜ ᱛᱟᱭᱟ ᱡᱮ ᱚᱨᱰᱤᱱᱮᱱᱥ ᱡᱟᱹᱨᱤ ᱠᱟᱛᱮ ᱡᱮ ᱱᱚᱣᱟ ᱠᱚᱭ ᱵᱚᱱᱫᱚ ᱫᱟᱲᱮᱭᱟᱜᱼᱟ, ᱵᱟᱭ ᱵᱚᱱᱫᱚ ᱫᱟᱲᱮᱭᱟᱜᱼᱟ, ᱵᱚᱱᱫᱚ ᱫᱟᱲᱮᱭᱟᱜᱼᱟ᱾ ᱟᱹᱞᱤᱧ 1921 ᱥᱟᱞ, 22 ᱥᱟᱞ ᱨᱮ ᱟᱞᱮ ᱞᱮ ᱫᱚᱠᱟᱱᱟ ᱢᱟᱞᱫᱟ ᱠᱷᱚᱱ, ᱟᱹᱰᱤ ᱜᱚᱨᱵᱮᱛᱟ ᱠᱷᱚᱱ ᱟᱹᱞᱤᱧ ᱞᱤᱧ ᱫᱚᱠᱟᱱᱟ, ᱡᱷᱟᱲᱜᱨᱟᱢ ᱠᱷᱚᱱ ᱦᱚᱸᱠᱚ ᱫᱚᱠᱟᱱᱟ᱾ ᱟᱞᱮ ᱵᱚᱥᱚᱱᱛᱚ ᱥᱚᱨᱮᱱ ᱥᱟᱶ ᱛᱮᱞᱮ ᱧᱟᱯᱟᱢ ᱞᱟᱜᱟᱫ ᱛᱮᱞᱮ ᱠᱷᱩᱵ ᱞᱮ ᱪᱮᱥᱴᱟ ᱞᱮᱫᱟ᱾ ᱚᱸᱰᱮ 5 ᱢᱟᱦᱟ ᱞᱮ ᱛᱟᱦᱮᱸ ᱠᱟᱱᱟ᱾ ᱥᱴᱮᱥᱚᱱ ᱯᱷᱮᱰ ᱨᱮ ᱢᱤᱫᱴᱟᱝ ᱞᱚᱡᱽ ᱨᱮᱞᱮ ᱛᱟᱦᱮᱸ ᱠᱟᱱᱟ᱾ ᱮᱵᱚᱝ ᱟᱞᱮ ᱩᱱᱤ ᱵᱚᱥᱚᱱᱛᱚ ᱥᱚᱨᱮᱱᱤᱡ ᱢᱮᱥᱟᱛ ᱴᱷᱮᱱ ᱞᱮ ᱪᱟᱞᱟᱣ ᱞᱮᱱᱟ᱾ ᱩᱱᱤ ᱫᱚ ᱦᱩᱭᱩᱜ ᱠᱟᱱᱟ ᱮᱢᱮᱞᱮ ᱦᱚᱸ, ᱮᱵᱚᱝ ᱚᱸᱰᱮ ᱢᱩᱠᱛᱤ ᱢᱳᱨᱪᱟ ᱨᱤᱱᱤᱡ ᱢᱤᱫᱴᱟᱝ ᱥᱟᱝᱜᱚᱴᱷᱚᱱᱤᱠ ᱱᱮᱛᱨᱤᱛᱛᱚ ᱦᱚᱸᱭ ᱛᱟᱦᱮᱸ ᱠᱟᱱᱟ᱾ ᱟᱞᱮ ᱩᱱᱤ ᱴᱷᱮᱱ ᱪᱟ ᱥᱤᱸᱜᱟᱹᱲᱟ ᱞᱮ ᱡᱚᱢ ᱠᱮᱫᱟ᱾ ᱢᱮᱛᱟᱫ ᱞᱮᱭᱟᱭ ᱡᱮ, "ᱟᱯᱮ ᱨᱟᱡᱽᱵᱷᱚᱵᱚᱱ ᱪᱚᱞᱚ, ᱪᱟᱞᱟᱜ ᱯᱮ, ᱤᱧ ᱵᱚᱥᱚᱱᱛᱚ ᱥᱚᱨᱮᱱ ᱧᱟᱯᱟᱢ ᱯᱮᱭᱟ᱾" ᱠᱤᱱᱛᱩ ᱟᱞᱮ ᱞᱮ ᱫᱩᱲᱩᱵ ᱫᱩᱲᱩᱵ ᱛᱮᱞᱮ ᱫᱩᱲᱩᱵ ᱟᱹᱭᱩᱵ ᱠᱮᱫᱟ, ᱟᱞᱮ ᱵᱟᱞᱮ ᱧᱟᱯᱟᱢ ᱫᱟᱲᱮᱭᱟᱫᱟ᱾ ᱦᱮᱢᱚᱱᱛᱚ ᱥᱚᱨᱮᱱᱮ ᱤᱭᱟᱹᱛᱮ, ᱠᱚᱱᱵᱚᱭ ᱛᱮ ᱫᱟᱹᱲ ᱠᱮᱫᱟᱭ, ᱤᱭᱟᱹ ᱠᱮᱫᱮᱭᱟᱭ᱾ ᱟᱞᱮ ᱫᱚ ᱫᱤᱱ ᱞᱮ ᱛᱟᱦᱮᱸᱭᱮᱱᱟ, ᱛᱚ ᱟᱞᱮ ᱵᱟᱞᱮ ᱧᱟᱯᱟᱢ ᱫᱟᱲᱮᱭᱟᱫᱟ᱾ ᱱᱚᱣᱟ ᱢᱟᱞᱮ ᱨᱟᱡᱚᱛ ᱠᱮᱭᱟ, ᱠᱤᱱᱛᱩ ᱟᱞᱮ ᱫᱚ ᱨᱟᱡᱚᱛ ᱨᱮᱭᱟᱜ ᱥᱩᱡᱳᱜᱽ ᱦᱚᱸ ᱵᱟᱭ ᱮᱢᱟᱫ ᱞᱮᱭᱟ, ᱟᱨ ᱟᱞᱮ ᱵᱟᱞᱮ ᱫᱟᱲᱮᱭᱟᱫᱟ᱾ ᱟᱞᱮ ᱨᱩᱣᱟᱹᱲ ᱦᱮᱡ ᱮᱱᱟ᱾ ᱟᱫᱚ ᱨᱩᱣᱟᱹᱲ ᱦᱮᱡ ᱠᱟᱛᱮ ᱫᱚ ᱟᱫᱚ ᱪᱮᱫ ᱞᱮ ᱤᱭᱟᱹᱭᱟ? ᱛᱟᱦᱞᱮ ᱥᱟᱛᱷᱤ ᱡᱮ ᱡᱷᱟᱲᱠᱷᱚᱸᱰ ᱨᱮ, ᱡᱷᱟᱲᱠᱷᱚᱸᱰ ᱨᱟᱡᱽᱡᱚ ᱡᱟᱦᱟᱸ ᱨᱮ ᱱᱤᱭᱟᱹ ᱥᱚᱨᱮᱱ ᱡᱟᱦᱟᱸᱭ ᱢᱮᱱ ᱠᱮᱫᱟ, ᱠᱷᱮᱨᱣᱟᱞ ᱠᱚᱣᱟᱜ ᱜᱮ ᱨᱟᱡᱽ ᱤᱧ ᱛᱮᱭᱟᱨ ᱮᱫᱟ, ᱠᱷᱮᱨᱣᱟᱞ ᱠᱚ ᱞᱟᱹᱜᱤᱫ ᱛᱮᱧ ᱚᱨᱰᱤᱱᱮᱱᱥ ᱠᱚᱧ ᱡᱟᱹᱨᱤᱭᱟ, ᱠᱤᱱᱛᱩ ᱮᱠᱷᱚᱱᱳ ᱵᱚᱥᱚᱱᱛᱚ, ᱮᱠᱷᱚᱱᱳ ᱮᱭ ᱦᱮᱢᱚᱱᱛᱚ ᱥᱚᱨᱮᱱ ᱮᱠᱷᱚᱱᱳ ᱚᱱᱟ ᱠᱚ ᱵᱟᱭ ᱫᱟᱲᱮ ᱠᱟᱣᱫᱟ᱾ ᱟᱨᱠᱤ ᱪᱤᱠᱟᱹ ᱦᱩᱭᱩᱜ ᱠᱟᱱᱟ, ᱚᱱᱟ ᱫᱚ ᱵᱟᱭ ᱴᱷᱤᱠᱟᱹᱭᱚᱜ ᱠᱟᱱᱟ᱾ ᱛᱚ ᱪᱤᱠᱟᱹᱭᱟᱢ ᱢᱟᱱᱮ ᱢᱟ, ᱟᱵᱚ ᱱᱚᱰᱮ ᱫᱚ, ᱟᱵᱚ ᱯᱚᱪᱷᱤᱢ ᱵᱚᱝᱜᱚ ᱨᱮᱫᱚ ᱥᱚᱝᱵᱤᱫᱷᱟᱱ ᱛᱟᱞᱟᱛᱮ ᱢᱮᱱᱟᱜ ᱵᱚᱱᱟ, ᱟᱵᱚ ᱵᱷᱟᱨᱚᱛᱤᱭᱚ ᱥᱚᱝᱵᱤᱫᱷᱟᱱ ᱤᱭᱟᱹᱨ ᱢᱚᱫᱽᱫᱷᱮ ᱜᱮ ᱢᱮᱱᱟᱜ ᱵᱚᱱᱟ᱾ ᱱᱚᱣᱟ ᱫᱚ ᱱᱟᱱᱟ ᱨᱟᱡᱽᱱᱳᱭᱛᱤᱠ ᱫᱚᱞ, ᱱᱟᱱᱟ ᱵᱷᱟᱥᱟ, ᱱᱟᱱᱟ ᱢᱚᱛ ᱦᱚᱲ ᱢᱮᱱᱟᱜ ᱠᱚᱣᱟ᱾ ᱱᱚᱰᱮ ᱫᱚ ᱡᱷᱟᱲᱠᱷᱚᱸᱰ ᱤᱭᱟᱹ ᱛᱚ ᱵᱟᱝ ᱠᱟᱱᱟ᱾ ᱚᱱᱟᱛᱮ ᱟᱵᱚ ᱪᱮᱫ ᱵᱚᱱ ᱪᱤᱠᱟᱹ ᱫᱟᱲᱮᱭᱟᱜᱼᱟ? ᱵᱟᱵᱚᱱ ᱪᱤᱠᱟᱹ ᱫᱟᱲᱮᱭᱟᱜ ᱠᱟᱱᱟ, ᱵᱟᱞᱮ ᱪᱤᱠᱟᱹ ᱫᱟᱲᱮᱭᱟᱜ, ᱩᱭᱦᱟᱹᱨ ᱠᱟᱛᱮ ᱦᱚᱸ ᱵᱟᱞᱮ ᱠᱟᱹᱢᱤ ᱫᱟᱲᱮᱭᱟᱜ ᱠᱟᱱᱟ᱾ ᱟᱪᱪᱷᱟ ᱜᱚᱢᱠᱮ, ᱱᱚᱰᱮ ᱟᱵᱚ ᱵᱮᱝᱜᱚᱞ ᱨᱮ ᱡᱷᱟᱲᱠᱷᱚᱸᱰ ᱢᱩᱠᱛᱤ ᱢᱳᱨᱪᱟ ᱥᱚᱝᱜᱚᱴᱷᱚᱱ ᱫᱚ ᱵᱟᱭ ᱡᱩᱛᱟ, ᱢᱟᱱᱮ ᱪᱮᱫ ᱠᱟᱨᱚᱱ ᱟᱹᱵᱤᱱᱟᱜ ᱢᱚᱛᱮ ᱫᱚ ᱪᱮᱫ? ᱟᱸᱡᱚᱢ ᱵᱤᱱ, ᱟᱹᱞᱤᱧ ᱫᱚ ᱡᱷᱟᱲᱠᱷᱚᱸᱰ ᱢᱩᱠᱛᱤ ᱢᱳᱨᱪᱟ ᱨᱮᱫᱚ ᱟᱹᱞᱤᱧ ᱫᱚ ᱢᱤᱫᱴᱟᱞᱤᱧ ᱱᱚᱰᱮ ᱥᱚᱵᱷᱟᱯᱚᱛᱤ ᱞᱤᱧ ᱮᱱᱟ, ᱟᱹᱞᱤᱧ ᱤᱭᱟᱹ ᱢᱚᱦᱚᱠᱩᱢᱟ ᱥᱚᱵᱷᱟᱯᱚᱛᱤ ᱛᱟᱦᱮᱸ ᱠᱟᱱᱟ᱾ ᱱᱚᱰᱮ ᱤᱭᱟᱹᱭᱫᱟ, ᱱᱚᱰᱮ ᱞᱮ ᱢᱩᱵᱷᱢᱮᱱᱴ ᱞᱮᱫᱟ᱾ ᱢᱩᱵᱷᱢᱮᱱᱴ ᱠᱟᱛᱮ ᱡᱷᱟᱲᱠᱷᱚᱸᱰ ᱨᱟᱡᱽ ᱦᱩᱭᱱᱟ᱾ ᱡᱷᱟᱲᱠᱷᱚᱸᱰ ᱨᱟᱡᱽ ᱠᱟᱛᱮ ᱜᱮ ᱥᱤᱵᱩ ᱥᱚᱨᱮᱱ ᱟᱵᱚ ᱡᱚᱛᱚᱭ ᱩᱯᱮᱠᱠᱷᱟ ᱠᱮᱫ ᱵᱚᱱᱟ᱾ ᱟᱵᱚ ᱱᱤᱭᱮ ᱫᱚ ᱠᱳᱱᱳ ᱪᱤᱱᱛᱟᱹ ᱵᱷᱟᱵᱽᱱᱟ ᱦᱚᱸ ᱵᱟᱭ ᱫᱚᱦᱚ ᱞᱮᱫᱟ᱾ ᱮᱵᱚᱝ ᱚᱸᱰᱮ ᱫᱚ ᱟᱡ ᱡᱚᱠᱷᱚᱱ ᱱᱚᱣᱟ ᱡᱷᱟᱲᱠᱷᱚᱸᱰ ᱨᱟᱡᱽ ᱮ ᱧᱟᱢ ᱠᱮᱫᱟ, ᱥᱮ ᱚᱨᱰᱤᱱᱮᱱᱥ ᱠᱚ ᱡᱟᱹᱨᱤ ᱠᱮᱫᱟ, ᱩᱱ ᱥᱚᱢᱚᱭ ᱦᱚᱸ ᱵᱟᱭ ᱢᱮᱱᱫᱟ ᱡᱮ ᱵᱮᱝᱜᱚᱞ ᱨᱮ ᱩᱲᱤᱥᱥᱟ ᱵᱟ ᱢᱮᱫᱽᱱᱤᱯᱩᱨ ᱵᱟ ᱵᱟᱸᱠᱩᱲᱟ, ᱯᱩᱨᱩᱞᱤᱭᱟ, ᱱᱚᱣᱟ ᱠᱚ ᱡᱷᱟᱲᱠᱷᱚᱸᱰ ᱮᱰ ᱦᱩᱭᱩᱜᱼᱟ, ᱡᱷᱟᱲᱠᱷᱚᱸᱰ ᱤᱭᱟᱹᱭᱟ, ᱵᱟᱠᱚ ᱠᱚᱨᱟᱣ ᱞᱮᱫᱟ᱾ ᱛᱚ ᱱᱚᱰᱮ ᱦᱚᱸ ᱚᱱᱟ ᱛᱟᱞᱟ ᱨᱮ ᱜᱚᱡ ᱮᱱᱟ᱾ ᱱᱚᱰᱮᱱ ᱥᱟᱶᱛᱮ ᱡᱟᱦᱟᱸᱭ ᱠᱚᱠᱚ ᱛᱟᱦᱮᱸ ᱠᱟᱱᱟ ᱠᱟᱹᱢᱤᱭᱟᱹ ᱠᱚ, ᱩᱱᱠᱩ ᱦᱚᱸᱠᱚ ᱚᱠᱮᱡᱚᱭᱮᱱᱟ᱾ ᱟᱞᱮ ᱦᱚᱸ ᱟᱫᱚ ᱮᱠᱷᱚᱱ ᱫᱚ ᱟᱞᱮ ᱫᱚ ᱟᱫᱚ ᱵᱟᱞᱮ ᱫᱟᱲᱮᱭᱟᱜ ᱠᱟᱱᱟ᱾ ᱚᱱᱮᱧ ᱫᱩᱠᱟᱱᱟ ᱥᱮ ᱤᱭᱟᱹᱛᱮ ᱦᱮᱢᱚᱱᱛᱚ ᱥᱚᱨᱮᱱ ᱥᱟᱶᱛᱮ ᱨᱟᱡᱮᱱ ᱵᱟᱲᱟ ᱠᱤᱱ ᱯᱷᱮᱨᱟ᱾ ᱵᱟᱞᱮ ᱨᱟᱡᱮᱱ ᱫᱟᱲᱮ ᱠᱟᱣᱫᱟ, ᱵᱟᱞᱮ ᱧᱟᱯᱟᱢ ᱫᱟᱲᱮ ᱠᱟᱣᱫᱟ᱾ ᱚᱱᱟᱜᱮ ᱟᱯᱥᱳᱥ ᱛᱟᱞᱮ ᱨᱟᱸᱪᱤ ᱠᱚᱨᱮ᱾ ᱟᱪᱪᱷᱟ, ᱯᱟᱨᱥᱚᱱᱟᱞᱤ, ᱥᱤᱵᱩ ᱥᱚᱨᱮᱱ, ᱫᱤᱥᱚᱢ ᱜᱩᱨᱩ ᱡᱟᱦᱟᱸᱭ, ᱩᱱᱤ ᱫᱚ ᱪᱤᱠᱟ ᱵᱤᱱ ᱠᱩᱥᱤᱭᱟᱭᱟ? ᱥᱤᱵᱩ ᱥᱚᱨᱮᱱ ᱫᱚ ᱩᱱ ᱫᱚᱞᱤᱧ ᱠᱩᱥᱤᱭᱟᱫᱮᱭᱟ ᱡᱚᱠᱷᱚᱱ ᱡᱷᱟᱲᱠᱷᱚᱸᱰ ᱨᱟᱡᱽ ᱦᱩᱭ ᱞᱟᱦᱟᱨᱮ᱾ ᱠᱟᱨᱚᱱ ᱩᱱ ᱫᱚ ᱩᱱᱤᱭᱟᱜ ᱢᱤᱫᱴᱟᱝ ᱤᱭᱟᱹ ᱛᱟᱦᱮᱸ ᱠᱟᱱ ᱛᱟᱭᱟ ᱡᱮ ᱱᱚᱣᱟ ᱫᱚ ᱠᱚᱨᱟᱣ ᱦᱩᱭᱩᱜ ᱛᱟᱵᱚᱱᱟ᱾ ᱡᱮ ᱚᱱᱟᱛᱮ ᱥᱤᱵᱩ ᱥᱚᱨᱮᱱ ᱫᱚᱞᱤᱧ ᱠᱩᱥᱤᱭᱟᱫᱮᱭᱟ᱾ ᱠᱤᱱᱛᱩ ᱥᱤᱵᱩ ᱥᱚᱨᱮᱱ ᱡᱮ ᱟᱡ ᱱᱚᱝᱠᱟᱭ, ᱢᱟᱱᱮ, ᱩᱯᱮᱠᱠᱷᱟ ᱵᱚᱱᱟ, ᱱᱚᱣᱟ ᱫᱚ ᱵᱟᱲᱟᱭ ᱵᱟᱝ ᱛᱟᱦᱮᱸ ᱠᱟᱱᱟ᱾ ᱩᱱ ᱫᱚᱞᱤᱧ ᱠᱩᱥᱤᱭᱟᱫᱮᱭᱟ᱾ ᱱᱟᱦᱟᱜ ᱡᱷᱟᱲᱠᱷᱚᱸᱰ ᱨᱟᱡᱽ ᱦᱩᱭ ᱠᱟᱛᱮ ᱟᱫᱚ ᱟᱹᱞᱤᱧ ᱫᱚ ᱟᱫᱚ ᱵᱟᱹᱞᱤᱧ ᱠᱩᱥᱤᱭᱟᱭ ᱠᱟᱱᱟ᱾ ᱠᱟᱨᱚᱱ ᱩᱱ ᱫᱚ ᱟᱹᱰᱤ ᱱᱮᱛᱟ ᱠᱚ ᱛᱟᱦᱮᱸ ᱠᱟᱱᱟ, ᱡᱷᱟᱲᱠᱷᱚᱸᱰ ᱨᱮᱦᱚᱸ ᱟᱹᱰᱤ ᱱᱮᱛᱟ ᱠᱚ ᱛᱟᱦᱮᱸ ᱠᱟᱱᱟ᱾ ᱩᱱᱠᱩ ᱢᱟᱨᱟᱱᱰᱤ ᱯᱷᱟᱨᱟᱱᱰᱤ ᱟᱹᱰᱤ ᱫᱚ ᱱᱮᱛᱟ ᱠᱚ ᱛᱟᱦᱮᱸ ᱠᱟᱱᱟ, ᱥᱚᱱᱚᱛ ᱱᱮᱛᱟ᱾ ᱩᱱᱠᱩ ᱦᱚᱸ ᱛᱤᱱᱟᱹᱜ ᱦᱚᱸ ᱵᱟᱭ ᱨᱟᱠᱟᱵ ᱞᱮᱫ ᱠᱚᱣᱟ᱾ ᱦᱮᱢᱚᱱᱛᱚ ᱥᱚᱨᱮᱱᱮ ᱨᱟᱠᱟᱵ ᱞᱮᱫᱮᱭᱟ, ᱱᱚᱣᱟᱛᱮ ᱟᱹᱞᱤᱧ ᱫᱚ ᱵᱟᱹᱞᱤᱧ ᱠᱩᱥᱤᱭᱟᱭ᱾ ᱩᱱᱤ ᱦᱚᱸ ᱛᱚ, ᱢᱟᱱᱮ, ᱯᱷᱮᱢᱮᱞᱤ ᱜᱚᱛᱚ ᱤᱭᱟᱹ ᱱᱮᱛᱟᱭᱮᱱᱟ᱾ ᱩᱱᱤ ᱫᱚ ᱟᱫᱚ ᱟᱹᱞᱤᱧ ᱢᱮᱱᱟ, ᱨᱟᱹᱥᱠᱟᱹ ᱛᱮᱞᱤᱧ ᱢᱮᱱᱟ, ᱫᱤᱥᱚᱢ ᱜᱩᱨᱩ ᱵᱚᱱ ᱢᱮᱱ ᱠᱮᱭᱟ, ᱫᱤᱥᱚᱢ ᱜᱩᱨᱩ ᱢᱮᱱᱛᱮ ᱵᱟᱹᱞᱤᱧ ᱵᱟᱛᱟᱣᱟ᱾ ᱮᱠᱷᱚᱱ ᱫᱚ ᱟᱫᱚ ᱚᱠᱮᱡᱚ ᱠᱟᱱᱟᱭ, ᱮᱵᱱᱚᱨᱢᱟᱞ ᱞᱮᱠᱟᱧ ᱟᱸᱡᱚᱢ ᱮᱫᱟ᱾ ᱟᱞᱮ ᱞᱮ ᱨᱟᱡᱽᱵᱷᱚᱵᱚᱱ ᱞᱮ ᱧᱮᱞ ᱠᱮᱫ ᱛᱟᱭᱟ, ᱩᱱᱤᱭᱟᱜ ᱵᱚᱦᱚᱜ ᱠᱚ ᱵᱟᱹᱭᱥᱟᱹᱣ ᱠᱟᱫᱟ ᱥᱴᱮᱪᱩ ᱨᱮ, ᱧᱮᱞ ᱠᱮᱫᱟᱞᱤᱧ᱾ ᱮᱵᱚᱝ ᱟᱹᱞᱤᱧ ᱠᱚᱱᱟ ᱨᱟᱸᱪᱤ ᱨᱮ ᱩᱱ ᱫᱚ ᱧᱮᱞ ᱮᱫᱟ ᱡᱮ ᱞᱟᱹᱭ ᱫᱟᱭ ᱡᱮ ᱮᱵᱱᱚᱨᱢᱟᱞ ᱠᱟᱱᱟᱭ, ᱩᱱᱤ ᱫᱚ ᱟᱫᱚ ᱴᱷᱤᱠ ᱤᱭᱟᱹ ᱫᱚ ᱵᱟᱹᱱᱩᱜ ᱛᱟᱭᱟ, ᱴᱷᱤᱠᱟᱹᱱ ᱨᱮᱱᱟᱜ ᱡᱤᱱᱤᱥ ᱫᱚ ᱵᱟᱹᱱᱩᱜ ᱛᱟᱭᱟ᱾ ᱧᱮᱞ ᱠᱮᱫᱟᱞᱤᱧ, ᱵᱚᱦᱚᱜ ᱢᱩᱴᱷᱟᱹᱱ ᱠᱚ ᱵᱟᱹᱭᱥᱟᱹᱣ ᱟᱠᱟᱫ ᱛᱟᱭᱟ ᱨᱟᱡᱽ ᱵᱷᱚᱵᱚᱱ ᱨᱮ, ᱨᱟᱸᱪᱤ ᱨᱮ, ᱚᱱᱟ ᱜᱮᱞᱤᱧ ᱧᱮᱞ ᱠᱚᱣᱟ᱾ ᱟᱪᱪᱷᱟ ᱜᱚᱢᱠᱮ, ᱞᱟᱹᱭ ᱫᱟᱞᱤᱧ, ᱠᱚᱭᱮᱠ ᱫᱤᱱ ᱞᱟᱦᱟ ᱵᱤᱱ ᱧᱮᱞ ᱠᱮᱫᱟ, ᱟᱵᱚᱭᱤᱡ ᱡᱟᱦᱟᱸ ᱢᱚᱱᱛᱨᱤ ᱵᱤᱨᱵᱟᱦᱟ ᱦᱟᱸᱥᱫᱟ, ᱩᱱᱤ ᱢᱟ ᱠᱩᱲᱵᱤ ᱠᱚᱠᱚ ᱫᱟᱞ ᱠᱮᱫᱮᱭᱟ, ᱜᱟᱹᱰᱤ ᱠᱚᱠᱚ ᱨᱟᱹᱯᱩᱫ ᱠᱮᱫ ᱛᱟᱭᱟ᱾ ᱛᱚ ᱠᱩᱲᱵᱤ ᱠᱚᱠᱚ ᱱᱚᱝᱠᱟ ᱴᱨᱮᱱᱰ ᱠᱟᱱᱟ, ᱡᱟᱦᱟᱸ ᱫᱚ ᱮᱥᱴᱤ ᱞᱟᱹᱜᱤᱫᱚᱜ ᱠᱟᱱ ᱠᱚ᱾ ᱱᱩᱠᱩ ᱫᱚ ᱢᱟᱱᱮ ᱥᱟᱫᱷᱤᱱᱚᱛᱟ ᱞᱟᱦᱟ ᱥᱮ ᱪᱮᱫ ᱱᱩᱠᱩ ᱫᱚ ᱟᱹᱫᱤᱵᱟᱹᱥᱤ ᱠᱚ ᱛᱟᱦᱮᱸ ᱠᱟᱱᱟ, ᱱᱚᱝᱠᱟ ᱜᱮᱠᱚ ᱫᱟᱹᱵᱤ ᱵᱟᱲᱟᱭᱟ᱾ ᱛᱚ ᱱᱤᱛᱚᱜ ᱟᱨᱦᱚᱸ ᱠᱚ ᱮᱥᱴᱤ ᱞᱟᱹᱜᱤᱫᱚᱜ ᱠᱟᱱᱟ, ᱟᱨ ᱟᱹᱫᱤᱵᱟᱹᱥᱤ ᱞᱟᱹᱜᱤᱫᱚᱜ ᱠᱟᱱᱟ ᱠᱚ ᱥᱮ ᱮᱥᱴᱤ ᱞᱟᱹᱜᱤᱫᱚᱜ ᱠᱟᱱᱟ ᱠᱚ, ᱱᱚᱣᱟ ᱫᱚ ᱠᱞᱤᱭᱟᱨ ᱵᱟᱠᱚ ᱞᱟᱹᱭᱫᱟ, ᱵᱟᱱᱟᱨ ᱜᱮᱠᱚ ᱫᱚᱨᱠᱟᱨ ᱠᱟᱱᱟ᱾ ᱛᱟᱦᱚᱞᱮ ᱱᱚᱣᱟ ᱢᱩᱫᱽᱨᱮ ᱟᱹᱵᱤᱱᱟᱜ ᱢᱚᱛᱟᱢᱚᱛ ᱪᱮᱫ ᱛᱟᱹᱵᱤᱱ? ᱟᱹᱞᱤᱧ ᱫᱚ ᱟᱸᱡᱚᱢ ᱵᱤᱱ, ᱮᱠᱷᱚᱱ ᱠᱟᱛᱷᱟ ᱵᱟᱲᱟᱭ ᱵᱤᱱ ᱡᱮ ᱟᱵᱚ ᱱᱚᱰᱮ ᱠᱤᱪᱷᱩ ᱠᱤᱪᱷᱩ ᱫᱮᱥ ᱢᱮᱱᱟᱜ ᱥᱮ, ᱡᱮᱢᱚᱱ ᱢᱟᱨᱦᱟ, ᱵᱟᱜᱽᱫᱤ, ᱢᱟᱹᱡᱷᱤᱢᱟᱱ, ᱱᱩᱠᱩ ᱟᱵᱚ ᱱᱚᱰᱮ ᱵᱮᱝᱜᱚᱞ ᱨᱮᱠᱚ ᱞᱟᱹᱭᱚᱜᱚᱜᱼᱟ ᱡᱮ ᱟᱞᱮ ᱫᱚ ᱟᱹᱫᱤᱵᱟᱹᱥᱤ ᱥᱚᱢᱯᱨᱚᱫᱟᱭ ᱵᱷᱩᱠᱛᱚ, ᱠᱤᱱᱛᱩ ᱩᱱᱠᱩ ᱠᱟᱹᱢᱤ ᱨᱮᱫᱚ ᱧᱮᱞᱚᱜ ᱠᱟᱱᱟ ᱠᱚ ᱯᱩᱨᱟᱹᱯᱩᱨᱤ ᱟᱞᱟᱫᱟ᱾ ᱩᱱᱠᱩ ᱵᱚᱸᱜᱟ ᱵᱩᱨᱩ, ᱩᱱᱠᱩ ᱢᱚᱱᱫᱤᱨ ᱫᱟᱠᱚ, ᱩᱱᱠᱩ ᱜᱮ ᱠᱚ ᱠᱟᱞᱪᱟᱨ ᱠᱮᱭᱟ, ᱫᱟᱨᱮ ᱵᱩᱴᱟᱹ ᱨᱮᱠᱚ ᱯᱩᱡᱟᱹ ᱠᱮᱭᱟ, ᱡᱟ ᱠᱚ ᱤᱭᱟᱹ ᱠᱮᱭᱟ᱾ ᱱᱩᱠᱩ ᱧᱮᱞᱮᱫ ᱠᱚᱣᱟ, ᱱᱩᱠᱩ ᱫᱚ ᱤᱭᱟᱹ ᱫᱟ᱾ ᱛᱚ ᱠᱩᱲᱵᱤ ᱠᱚᱦᱚᱸ ᱚᱱᱠᱟ ᱢᱤᱫ ᱫᱤᱱ ᱫᱚᱠᱚ ᱛᱟᱦᱮᱸ ᱠᱟᱱᱟ᱾ ᱚᱱᱮ ᱪᱮᱛᱟᱱ ᱥᱮᱫ ᱨᱟᱠᱟᱵ ᱠᱷᱟᱹᱛᱤᱨ, ᱪᱮᱛᱟᱱ ᱥᱮᱫ ᱡᱮ, ᱪᱮᱛᱟᱱ ᱥᱮᱫ ᱤᱧ ᱨᱟᱠᱟᱵᱟ᱾ ᱡᱮᱢᱚᱱ ᱟᱵᱚ ᱥᱟᱱᱛᱟᱲ ᱢᱚᱫᱽᱫᱷᱮ ᱨᱮ ᱮᱠᱷᱚᱱ ᱧᱮᱞᱚᱜ ᱠᱟᱱᱟ ᱡᱮ ᱟᱹᱰᱤ ᱥᱟᱱᱛᱟᱲ ᱜᱮ ᱪᱮᱛᱟᱱ ᱥᱮᱫ ᱠᱚ ᱨᱟᱠᱟᱵ ᱠᱟᱱᱟ᱾ ᱫᱤᱠᱩ ᱛᱮ ᱵᱟᱹᱧ ᱨᱚᱲᱟ, ᱦᱚᱲ ᱛᱮ ᱵᱟᱹᱧ ᱨᱚᱲᱟ, ᱠᱤᱝᱵᱟ ᱵᱟᱹᱧ ᱯᱩᱡᱟᱹ ᱯᱟᱨᱵᱚᱱᱟ, ᱫᱤᱠᱩᱣᱟᱜ ᱛᱮᱧ ᱛᱟᱲᱟᱢᱟ, ᱫᱤᱠᱩᱣᱟᱜ ᱤᱧ ᱚᱱᱩᱠᱚᱨᱚᱱᱟ᱾ ᱚᱱᱩᱠᱚᱨᱚᱱ ᱛᱮᱜᱮ ᱱᱩᱠᱩ ᱠᱩᱲᱵᱤ ᱠᱚ ᱠᱚ ᱪᱟᱵᱟ ᱟᱠᱟᱱᱟ, ᱱᱩᱠᱩ ᱫᱚ ᱪᱮᱛᱟᱱ ᱛᱷᱚᱨᱚ ᱛᱮᱠᱚ ᱨᱟᱠᱟᱵ ᱟᱠᱟᱱᱟ᱾ ᱛᱮᱦᱮᱧ ᱠᱚ ᱧᱮᱞ ᱮᱫᱟ, ᱟᱸᱡᱚᱢ ᱢᱮ, ᱟᱸᱡᱚᱢ ᱢᱮ, ᱤᱧ ᱥᱟᱢ᱾ ᱛᱮᱦᱮᱧ ᱠᱚ ᱧᱮᱞ ᱮᱫᱟ ᱡᱮ ᱱᱚᱣᱟ ᱟᱹᱫᱤᱵᱟᱹᱥᱤ ᱦᱩᱭ ᱞᱮᱱᱠᱷᱟᱱ ᱫᱚ ᱟᱞᱮ ᱱᱚᱣᱟ ᱵᱷᱟᱜᱮᱜᱼᱟ, ᱚᱱᱟ ᱛᱮᱠᱚ ᱢᱮᱱ ᱮᱫᱟ ᱡᱮ ᱟᱞᱮ ᱫᱚᱞᱮ ᱟᱹᱫᱤᱵᱟᱹᱥᱤ᱾ ᱡᱮᱢᱚᱱ ᱴᱷᱤᱠ ᱠᱟᱱᱛᱮ ᱟᱹᱰᱤ ᱥᱟᱱᱛᱟᱲ ᱛᱤᱱᱟᱹᱜ ᱠᱟᱱ ᱢᱤᱫ ᱫᱤᱱ ᱫᱚ ᱵᱟᱝ, ᱢᱤᱫ ᱫᱤᱱ ᱠᱚ ᱠᱷᱨᱤᱥᱴᱟᱱ ᱠᱟᱱᱟ, ᱥᱟᱱᱛᱟᱲ ᱜᱮᱠᱚ ᱠᱷᱨᱤᱥᱴᱟᱱ ᱠᱟᱱᱟ᱾ ᱪᱮᱫᱟᱜ? ᱩᱱᱠᱩ ᱪᱮᱛᱟᱱ ᱥᱮᱫ ᱠᱚ ᱨᱟᱠᱟᱵᱼᱟ, ᱩᱭᱦᱟᱹᱨ ᱠᱮᱫ ᱞᱮᱫᱟ ᱠᱚ ᱠᱷᱨᱤᱥᱴᱟᱱ ᱨᱮ ᱱᱚᱝᱠᱟ ᱧᱟᱢᱚᱜᱼᱟ, ᱠᱷᱨᱤᱥᱴᱟᱱ ᱨᱮ ᱪᱟᱞᱟᱣ ᱞᱮᱱᱠᱷᱟᱱ ᱱᱚᱝᱠᱟ ᱧᱟᱢᱚᱜᱼᱟ᱾ ᱮᱠᱷᱚᱱ ᱠᱚ ᱪᱮᱫ ᱠᱚ ᱧᱮᱞ ᱮᱫᱟ ᱡᱮ ᱥᱟᱱᱛᱟᱲᱟᱜ ᱥᱚᱝᱥᱠᱨᱤᱛᱤ ᱨᱩᱣᱟᱹᱲ ᱠᱟᱱᱟ, ᱥᱟᱱᱛᱟᱲ ᱤᱭᱟᱹ ᱛᱮᱠᱚ ᱨᱩᱣᱟᱹᱲ ᱠᱟᱱᱟ, ᱟᱠᱚᱣᱟᱜ ᱥᱟᱶᱛᱟ ᱛᱮᱠᱚ ᱨᱩᱣᱟᱹᱲ ᱠᱟᱱᱟ᱾ ᱠᱷᱨᱤᱥᱴᱟᱱ ᱠᱚᱦᱚᱸ ᱠᱚ ᱪᱮᱥᱴᱟᱭᱮᱫᱟ, ᱟᱞᱮ ᱞᱮ ᱟᱨᱚ ᱥᱟᱱᱛᱟᱲᱟᱜ ᱠᱟᱱᱟ, ᱡᱮᱦᱮᱛᱩ ᱥᱟᱱᱛᱟᱲᱟᱜ ᱨᱩᱣᱟᱹᱲ ᱠᱟᱱᱟ᱾ ᱤᱧ ᱛᱚ᱾ ᱟᱪᱪᱷᱟ, ᱱᱩᱠᱩ ᱠᱩᱲᱵᱤ ᱠᱚᱠᱚ ᱮᱥᱴᱤ ᱫᱟᱲᱮᱭᱟᱜᱼᱟ ᱠᱚ? ᱠᱩᱲᱵᱤ ᱠᱚᱫᱚ ᱠᱚᱠᱷᱚᱱᱳᱭ ᱵᱟᱠᱚ ᱮᱥᱴᱤ ᱫᱟᱲᱮᱭᱟᱜᱼᱟ, ᱱᱩᱠᱩ ᱫᱚ ᱟᱫ ᱟᱠᱟᱱᱟ᱾ ᱢᱤᱫᱴᱟᱝ ᱥᱚᱵᱷᱭᱚᱛᱟ, ᱥᱟᱱᱛᱟᱲ ᱠᱟᱞᱪᱟᱨ ᱟᱫᱟ ᱥᱮ ᱦᱤᱲᱤᱧᱟᱢ, ᱛᱟᱦᱞᱮ ᱪᱤᱠᱟᱹᱢ ᱟᱢ ᱫᱚ? ᱟᱢᱮᱢ ᱡᱟᱹᱛᱮᱢ ᱟᱫ ᱮᱫ ᱛᱟᱢᱟ, ᱟᱢᱟᱜ ᱥᱚᱛᱚᱱᱛᱨᱚ ᱡᱚᱛᱚᱢ ᱟᱫ ᱮᱫ ᱛᱟᱢᱟ, ᱛᱟᱦᱞᱮ ᱟᱢ ᱪᱤᱠᱟᱹᱛᱮ ᱟᱫᱚᱢ ᱴᱤᱠᱟᱹᱣ? ᱛᱮᱦᱮᱧᱮᱢ ᱢᱮᱱ ᱞᱮᱠᱷᱟᱱ ᱛᱚ ᱵᱟᱭ ᱦᱩᱭᱩᱜᱼᱟ᱾ ᱦᱚᱭᱛᱳ ᱠᱚ ᱛᱟᱦᱮᱸ ᱠᱟᱱᱟ, ᱩᱱ ᱫᱚᱠᱚ ᱛᱟᱦᱮᱸ ᱠᱟᱱᱟ, ᱥᱟᱵ ᱢᱮ᱾ ᱩᱱᱠᱩᱣᱟᱜ ᱨᱮᱫᱚ ᱥᱟᱝᱥᱠᱨᱤᱛᱤ ᱨᱮ ᱮᱠᱷᱚᱱᱳ ᱠᱩᱲᱵᱤ ᱠᱚᱣᱟᱜ ᱫᱚ ᱟᱹᱰᱤ ᱜᱮ ᱟᱹᱫᱤᱵᱟᱹᱥᱤ ᱥᱟᱝᱥᱠᱨᱤᱛᱤ ᱫᱚ ᱧᱟᱢᱚᱜᱼᱟ, ᱠᱤᱱᱛᱩ ᱩᱱᱠᱩ ᱦᱚᱸ ᱟᱫᱚ ᱠᱚ ᱪᱮᱛᱟᱱ ᱥᱮᱫ ᱠᱚ ᱨᱟᱠᱟᱵ ᱠᱟᱱᱟ, ᱪᱮᱛᱟᱱ ᱥᱮᱫ ᱠᱚ ᱨᱟᱠᱟᱵ ᱟᱠᱟᱱᱟ᱾ ᱚᱛᱤᱛ ᱚᱱᱠᱟ ᱜᱮ ᱤᱭᱟᱹ ᱨᱮ ᱮᱥᱴᱤ ᱨᱮᱭᱟᱜ ᱫᱚ ᱠᱳᱱᱳ ᱭᱳᱜᱽ ᱜᱮ ᱵᱟᱹᱱᱩᱜᱼᱟ᱾ ᱢᱟᱱᱮ ᱮᱥᱴᱤ ᱫᱚ ᱢᱚᱴᱟᱢᱩᱴᱤ ᱵᱟᱠᱚ ᱦᱩᱭ ᱫᱟᱲᱮᱭᱟᱜᱼᱟ᱾ ᱵᱟᱠᱚ ᱦᱩᱭ ᱫᱟᱲᱮᱭᱟᱜᱼᱟ᱾ ᱥᱤᱟᱨᱟᱭ ᱨᱤᱯᱳᱨᱴ ᱜᱮᱭ ᱢᱮᱱᱟᱭ ᱡᱮ ᱱᱩᱠᱩ ᱫᱚᱠᱚ ᱞᱟᱦᱟ᱾ ᱟᱪᱪᱷᱟ, ᱥᱚᱨᱠᱟᱨ ᱡᱩᱫᱤ ᱢᱚᱱᱮᱭᱟᱭ, ᱱᱚᱣᱟ ᱯᱚᱥᱪᱤᱢ ᱵᱚᱝᱜᱚ ᱥᱚᱨᱠᱟᱨ ᱡᱩᱫᱤ ᱢᱚᱱᱮᱭᱟᱭ ᱡᱮ ᱥᱤᱟᱨᱟᱭ ᱨᱤᱯᱳᱨᱴ ᱟᱨᱦᱚᱸ ᱱᱟᱯᱟᱭ ᱵᱷᱟᱵᱛᱮ ᱤᱭᱟᱹ ᱠᱟᱛᱮᱫ ᱟᱨᱦᱚᱸᱭ ᱵᱷᱮᱡᱟᱭᱟ ᱠᱮᱱᱫᱨᱚ ᱨᱮ, ᱛᱟᱦᱚᱞᱮ ᱠᱤ ᱠᱚ ᱮᱥᱴᱤ ᱫᱟᱲᱮᱭᱟᱜᱼᱟ? ᱵᱟᱠᱚ ᱮᱥᱴᱤ ᱫᱟᱲᱮᱭᱟᱜᱼᱟ, ᱠᱟᱨᱚᱱ ᱟᱵᱚ ᱠᱷᱮᱨᱣᱟᱞ ᱜᱮᱠᱚ ᱵᱤᱨᱳᱫᱷᱤᱛᱟ ᱮᱫᱟ᱾ ᱮᱭ ᱠᱷᱮᱨᱣᱟᱞ ᱵᱤᱨᱳᱫᱷᱤᱛᱟ ᱦᱚᱛᱮᱡ ᱛᱮᱜᱮ ᱵᱟᱠᱚ ᱫᱟᱲᱮᱭᱟᱜ ᱠᱟᱱᱟ, ᱵᱟᱠᱷᱟᱱ ᱫᱚᱠᱚ ᱠᱚᱨᱟᱣ ᱜᱮᱭᱟ᱾ ᱟᱨ ᱩᱱᱠᱩ ᱫᱚ ᱟᱹᱰᱤ ᱠᱚ ᱨᱟᱠᱟᱵ ᱠᱟᱱᱟ ᱪᱮᱛᱟᱱ, ᱦᱟᱥᱟ ᱡᱟᱭᱜᱟ, ᱪᱟᱹᱠᱨᱤ ᱵᱟᱹᱠᱨᱤ, ᱚᱞᱚᱜ ᱯᱟᱲᱦᱟᱣ ᱛᱮ ᱡᱚᱛᱚ ᱠᱚ ᱞᱟᱦᱟ ᱟᱠᱟᱱᱟ᱾ ᱟᱪᱪᱷᱟ, ᱩᱱᱠᱩ ᱡᱩᱫᱤ ᱠᱚ ᱮᱥᱴᱤᱜᱼᱟ, ᱛᱟᱦᱚᱞᱮ ᱟᱵᱚ ᱥᱟᱱᱛᱟᱲ ᱠᱚ ᱡᱟᱦᱟᱸ ᱟᱹᱫᱤᱵᱟᱹᱥᱤ ᱠᱚ ᱢᱮᱱᱟᱜ ᱠᱚᱣᱟ ᱚᱨᱤᱡᱤᱱᱟᱞ, ᱢᱟᱱᱮ ᱱᱩᱠᱩ ᱪᱮᱛᱟᱱ ᱨᱮ ᱪᱮᱫ ᱮᱯᱷᱮᱠᱴ ᱯᱟᱲᱟᱣ ᱫᱟᱲᱮᱭᱟᱜᱼᱟ? ᱩᱱᱠᱩ ᱮᱯᱷᱮᱠᱴ ᱦᱩᱭᱩᱜᱼᱟ, ᱡᱚᱛᱚ ᱠᱤᱪᱷᱩ ᱟᱵᱚᱣᱟᱜ ᱟᱹᱫᱤᱵᱟᱹᱥᱤᱭᱟᱜ ᱥᱚᱝᱥᱠᱨᱤᱛᱤ ᱟᱠᱷᱲᱟ ᱠᱚ ᱦᱟᱛᱟᱣᱟ᱾ ᱥᱚᱝᱥᱠᱨᱤᱛᱤ ᱠᱚ ᱵᱟᱠᱷᱨᱟ ᱮᱠᱷᱚᱱᱳ ᱥᱚᱝᱜᱚᱴᱷᱚᱱ ᱟᱵᱚᱣᱟᱜ ᱮᱠᱷᱚᱱᱳ ᱤᱭᱟᱹ ᱠᱚ ᱫᱚᱦᱚ ᱟᱠᱟᱫᱟ, ᱨᱤᱡᱟᱨᱵᱷ ᱡᱟᱦᱟᱸ ᱠᱚ ᱥᱚᱝᱵᱤᱫᱷᱤᱛ᱾ ᱛᱚ ᱱᱚᱣᱟ ᱠᱚ ᱟᱫᱚᱜᱼᱟ, ᱱᱚᱣᱟ ᱠᱚᱫᱚ ᱟᱫᱚ ᱵᱟᱭ ᱴᱷᱤᱠᱟ᱾ ᱛᱚ ᱢᱤᱫᱴᱟᱝ ᱡᱟᱹᱛ ᱞᱟᱦᱟ ᱞᱮᱱᱠᱷᱟᱱ ᱫᱚ ᱩᱱᱤ ᱫᱚ ᱟᱫᱚ ᱚᱱᱟ ᱤᱭᱟᱹ ᱠᱚ ᱥᱟᱦᱟᱜ᱾ ᱟᱵᱚ ᱚᱱᱟ ᱠᱷᱚᱱ ᱫᱚ ᱥᱚᱝᱨᱚᱠᱷᱚᱱ ᱠᱷᱚᱱ ᱫᱚ ᱥᱟᱦᱟᱜᱼᱟ᱾ ᱤᱧ ᱡᱟᱹᱛ ᱞᱮᱱᱠᱷᱟᱱ, ᱤᱧ ᱡᱩᱫᱤᱧ ᱰᱮᱵᱷᱞᱚᱯ ᱞᱮᱱᱠᱷᱟᱱ, ᱟᱵᱚ ᱡᱟᱹᱛ ᱡᱩᱫᱤ ᱠᱚ ᱰᱮᱵᱷᱞᱚᱯ ᱞᱮᱱᱠᱷᱟᱱ, ᱥᱟᱱᱛᱟᱲ ᱡᱩᱫᱤ ᱠᱚ ᱰᱮᱵᱷᱞᱚᱯ ᱞᱮᱱᱠᱷᱟᱱ, ᱱᱚᱣᱟ ᱡᱤᱱᱤᱥ ᱠᱤ ᱛᱟᱦᱮᱱᱟ? ᱥᱚᱝᱨᱚᱠᱷᱚᱱ ᱛᱚᱠᱷᱚᱱ ᱛᱟᱦᱮᱱᱟ, ᱡᱚᱠᱷᱚᱱ ᱩᱱᱠᱩ ᱫᱚ ᱱᱤᱰᱤ ᱠᱚ ᱛᱟᱦᱮᱱᱟ, ᱨᱮᱸᱜᱮᱡ ᱠᱚ ᱛᱟᱦᱮᱱᱟ, ᱱᱤᱪᱟᱹᱲ ᱠᱚ ᱛᱟᱦᱮᱱᱟ, ᱩᱱᱠᱩ ᱜᱮᱠᱚ ᱥᱚᱝᱨᱚᱠᱷᱚᱱ ᱫᱚᱠᱚ ᱧᱟᱢᱟ᱾ ᱠᱤᱱᱛᱩ ᱥᱚᱝᱨᱚᱠᱷᱚᱱ ᱡᱚᱛᱚ ᱥᱮᱫ ᱛᱤᱧ ᱯᱮᱨᱮᱡ ᱞᱮᱱᱠᱷᱟᱱ ᱥᱚᱝᱨᱚᱠᱷᱚᱱ ᱤᱧ ᱧᱟᱢᱟ? ᱟᱪᱪᱷᱟ ᱜᱚᱢᱠᱮ, ᱟᱫᱚ ᱠᱟᱹᱴᱤᱡ ᱮᱴᱟᱜ ᱥᱮᱫ ᱞᱤᱧ ᱪᱟᱞᱟᱜ ᱠᱟᱱᱟ, ᱚᱱᱟ ᱥᱟᱞᱠᱷᱟᱱ ᱢᱩᱨᱢᱩ ᱥᱮᱫ᱾ ᱥᱟᱞᱠᱷᱟᱱ ᱢᱩᱨᱢᱩ ᱵᱟᱭ ᱞᱟᱹᱭᱫᱟ ᱱᱚᱝᱠᱟ ᱥᱮᱸᱜᱮᱞ ᱢᱟᱹᱡᱷᱤ ᱵᱮᱱᱟᱣ ᱠᱚᱣᱟ, ᱛᱚ ᱛᱚ ᱟᱹᱵᱤᱱᱟᱜ ᱚᱱᱟ ᱵᱤᱱ ᱟᱸᱡᱚᱢ ᱟᱠᱟᱫ ᱜᱮᱭᱟ, ᱛᱟᱦᱚᱞᱮ ᱚᱱᱟ ᱢᱩᱫᱽᱨᱮ ᱟᱹᱵᱤᱱᱟᱜ ᱢᱚᱛᱟᱢᱚᱛ ᱪᱮᱫ ᱛᱮᱜᱮ? ᱥᱟᱞᱠᱷᱟᱱ ᱢᱩᱨᱢᱩ ᱢᱟ ᱱᱚᱣᱟ ᱫᱚ ᱴᱷᱤᱠ ᱜᱮ ᱠᱚᱨᱟᱣ ᱮᱫᱟ, ᱥᱮᱸᱜᱮᱞ ᱢᱟᱹᱡᱷᱤ ᱵᱮᱱᱟᱣ ᱨᱮᱱᱟᱜ, ᱢᱟᱱᱮ ᱱᱩᱠᱩᱣᱟᱜ ᱡᱟᱦᱟᱸ ᱠᱟᱹᱢᱤ ᱠᱚ᱾ ᱥᱟᱞᱠᱷᱟᱱ ᱢᱩᱨᱢᱩ ᱫᱚ ᱨᱟᱡᱽᱱᱤᱛᱤᱜᱚᱛᱚ ᱵᱷᱟᱵᱮ ᱩᱱᱤ ᱪᱚᱨᱤᱛᱨᱚ ᱵᱤᱪᱟᱨ ᱜᱮᱭᱟ᱾ ᱩᱱᱤ ᱫᱚ ᱪᱮᱞᱮ ᱥᱮᱫ ᱮ ᱤᱭᱟᱹ ᱠᱟᱱᱟ, ᱵᱤᱡᱮᱯᱤ ᱥᱮᱫ ᱛᱮ, ᱵᱤᱡᱮᱯᱤ ᱢᱚᱱᱳᱵᱷᱟᱵᱟᱯᱚᱱᱱᱚ᱾ ᱛᱚ ᱵᱤᱡᱮᱯᱤ ᱵᱷᱟᱵᱟᱯᱚᱱᱱᱚ ᱟᱵᱚ ᱵᱷᱟᱨᱚᱛᱵᱚᱨᱥᱚ ᱨᱮ ᱡᱟᱦᱟᱸ ᱵᱤᱡᱮᱯᱤ ᱠᱚ ᱢᱮᱱᱟᱜ ᱠᱚᱣᱟ, ᱱᱩᱠᱩ ᱠᱤ ᱩᱪᱪᱚ ᱵᱚᱨᱱᱚ ᱨᱮᱱ ᱜᱮᱛᱚ ᱯᱨᱚᱛᱤᱱᱤᱫᱷᱤ? ᱵᱤᱡᱮᱯᱤ ᱫᱚᱞ ᱢᱟᱱᱮ ᱩᱪᱪᱚ ᱵᱚᱨᱱᱚ ᱨᱮᱱᱟᱜ ᱜᱮ ᱢᱤᱫᱴᱟᱝ ᱯᱨᱚᱛᱤᱯᱷᱚᱞᱚᱱ᱾ ᱛᱚ ᱤᱧ ᱥᱟᱞᱠᱷᱟᱱ ᱦᱩᱭᱩᱜ ᱠᱟᱱᱟ ᱚᱱᱠᱟᱱᱤᱡ ᱢᱤᱫᱴᱟᱝ ᱦᱚᱲ᱾ ᱫᱟᱫᱟ ᱤᱧ ᱢᱮᱱᱫᱟᱹᱧ, ᱟᱵᱚ ᱟᱞᱮ ᱤᱭᱟᱹ ᱪᱟᱸᱫ ᱛᱟᱦᱮᱸ ᱠᱟᱱᱟ, ᱩᱱ ᱥᱚᱢᱚᱭ ᱨᱚᱛᱷ ᱡᱟᱛᱨᱟᱭ ᱠᱳᱞᱠᱟᱛᱟ ᱠᱷᱚᱱ ᱟᱹᱞᱤᱧ ᱞᱤᱧ ᱫᱩᱠᱟᱹᱱᱟ, ᱴᱟᱴᱟ ᱯᱨᱚᱛᱤᱱᱤᱫᱷᱤ ᱫᱩᱠᱟᱹᱱᱟ᱾ ᱛᱚ ᱩᱱᱤᱭᱟᱜ ᱠᱟᱹᱢᱤ ᱦᱚᱨᱟ ᱜᱮᱛᱟᱭ ᱮᱠᱫᱚᱢ ᱮᱴᱟᱜ᱾ ᱩᱱᱤ ᱫᱚ ᱵᱟᱝ ᱫᱚ ᱠᱷᱨᱤᱥᱴᱟᱱ, ᱵᱟᱝ ᱫᱚ ᱥᱟᱱᱛᱟᱲ, ᱵᱟᱝ ᱫᱚ ᱪᱮᱞᱮ, ᱩᱱᱤᱭᱟᱜ ᱫᱚ ᱪᱮᱫ ᱦᱚᱸ ᱱᱚᱣᱟ ᱫᱚ ᱤᱭᱟᱹ ᱫᱚ ᱵᱟᱹᱱᱩᱜ ᱛᱟᱭᱟ, ᱚᱥᱛᱤᱛᱛᱚ ᱵᱟᱹᱱᱩᱜ ᱛᱟᱭᱟ᱾ ᱩᱱᱟᱹᱜ ᱫᱚ ᱢᱚᱨᱡᱟᱫᱟ ᱦᱚᱸ ᱵᱟᱹᱱᱩᱜ ᱛᱟᱭᱟ᱾ ᱮᱠᱷᱚᱱ ᱠᱤᱪᱷᱩ ᱠᱤᱪᱷᱩ ᱥᱟᱱᱛᱟᱲ ᱮᱞᱟᱠᱟ ᱢᱮᱱᱟᱜᱼᱟ, ᱚᱱᱟ ᱮᱞᱟᱠᱟ ᱨᱮ ᱥᱟᱞᱠᱷᱟᱱ ᱫᱚᱠᱚ ᱢᱟᱱᱟᱣᱮᱭᱟ ᱥᱮᱠᱚ ᱵᱟᱛᱟᱣᱮᱭᱟ, ᱩᱱᱠᱩᱣᱟᱜ ᱠᱟᱛᱷᱟ ᱛᱮ ᱩᱱᱤ ᱫᱚ ᱟᱹᱞᱤᱧᱚᱜ ᱠᱟᱱᱟ᱾ ᱠᱤᱱᱛᱩ ᱩᱱᱤ ᱫᱚ ᱠᱚᱠᱷᱚᱱᱳᱭ ᱤᱭᱟᱹ ᱫᱚ ᱥᱟᱱᱛᱟᱲ ᱫᱚ, ᱤᱧ ᱢᱚᱱᱮ ᱩᱱᱤ ᱫᱚ ᱥᱟᱱᱛᱟᱲ ᱦᱚᱸ ᱵᱟᱝ ᱠᱟᱱᱟᱭ᱾ ᱟᱵᱟᱨ ᱟᱵᱚᱨᱮᱱ ᱥᱟᱱᱛᱟᱲ ᱯᱚᱥᱪᱤᱢ ᱵᱚᱝᱜᱚ ᱨᱮ ᱛᱟᱢ, ᱵᱷᱟᱨᱚᱛᱵᱚᱨᱥᱚ ᱨᱮ ᱡᱟᱦᱟᱸ ᱥᱟᱱᱛᱟᱲ ᱞᱤᱰᱟᱨ ᱠᱚ ᱢᱮᱱᱟᱜ ᱠᱚᱣᱟ, ᱥᱮ ᱥᱚᱢᱟᱡᱽ ᱥᱩᱥᱟᱹᱨᱤᱭᱟᱹ ᱠᱚ ᱢᱮᱱᱟᱜ ᱠᱚᱣᱟ, ᱩᱱᱤ ᱥᱟᱢᱟᱱᱱᱚ ᱢᱤᱫᱴᱟᱝ ᱵᱮᱨᱤᱜᱮᱰ ᱯᱚᱨᱡᱚᱱᱛᱚ ᱵᱟᱠᱚ ᱠᱚᱨᱟᱣ ᱫᱟᱲᱮᱭᱟᱜ ᱠᱟᱱᱟ᱾ ᱩᱱᱤ ᱢᱤᱴᱤᱝ ᱵᱟᱲᱟᱭ ᱫᱟᱭ, ᱦᱤᱡᱩᱜ ᱠᱟᱱᱟᱭ ᱵᱮᱝᱜᱚᱞ ᱨᱮ, ᱱᱚᱣᱟ ᱠᱚᱫᱚ ᱠᱚᱠᱷᱚᱱᱳᱭ ᱵᱟᱝ᱾ ᱟᱨ ᱡᱩᱫᱤ ᱵᱮᱝᱜᱚᱞ ᱨᱮ ᱦᱮᱡ ᱞᱮᱱᱠᱷᱟᱱ, ᱤᱧ ᱫᱚᱧ ᱢᱮᱱᱟ, ᱵᱮᱝᱜᱚᱞ ᱨᱮ ᱦᱮᱡ ᱞᱮᱱᱠᱷᱟᱱ ᱩᱱᱤ ᱫᱚ ᱢᱤᱫᱴᱟᱝ ᱞᱩᱝᱜᱤ ᱦᱚᱨᱚᱜ ᱠᱟᱛᱮ ᱱᱚᱰᱮ ᱵᱮᱝᱜᱚᱞ ᱠᱷᱚᱱ ᱫᱚ ᱵᱤᱫᱟᱹᱭ ᱦᱩᱭᱩᱜᱼᱟ᱾ ᱩᱱᱤ ᱫᱚ ᱫᱚ ᱵᱟᱝ, ᱢᱤᱫᱴᱟᱝ ᱞᱩᱝᱜᱤ ᱦᱚᱨᱚᱜ ᱠᱟᱛᱮ ᱢᱮᱛᱟᱭ ᱡᱮ, "ᱪᱟᱞᱟᱜ ᱢᱮ ᱫᱩ ᱟᱢ ᱫᱚ᱾" ᱪᱮᱫ ᱤᱧ ᱢᱮᱱᱟ? ᱟᱪᱪᱷᱟ, ᱥᱟᱞᱠᱷᱟᱱᱟᱜ ᱩᱫᱽᱫᱮᱥᱥᱚ ᱫᱚ ᱪᱮᱫ ᱛᱟᱭ? ᱢᱟᱱᱮ, ᱮᱠᱪᱩᱭᱮᱞᱤ ᱩᱫᱽᱫᱮᱥᱥᱚ ᱪᱮᱫ ᱛᱟᱭ? ᱩᱱᱤ ᱪᱮᱫ ᱮ ᱠᱷᱚᱡᱚᱜ ᱠᱟᱱᱟ? ᱥᱮᱸᱜᱮᱞ ᱢᱟᱹᱡᱷᱤ ᱵᱮᱱᱟᱣ ᱠᱟᱛᱮ ᱩᱱᱤ ᱫᱚ ᱪᱮᱫ ᱫᱚᱭ ᱪᱤᱠᱟᱹᱭ ᱞᱟᱹᱜᱤᱫ? ᱥᱟᱞᱠᱷᱟᱱ ᱫᱚ ᱪᱟᱹᱭ ᱠᱟᱱᱟᱭ ᱡᱮ ᱢᱩᱞᱩᱠ ᱡᱟᱦᱟᱸᱭ ᱟᱸᱫᱷᱟ ᱯᱟᱹᱛᱭᱟᱹᱣ ᱦᱚᱲ ᱠᱚ ᱪᱮᱛᱟᱱ ᱨᱮ ᱢᱤᱫᱴᱟᱝ ᱞᱤᱰᱟᱨ ᱵᱟᱱᱟᱣ᱾ ᱟᱫᱚ ᱪᱮᱫ ᱵᱟᱝ ᱠᱟᱱᱟ? ᱤᱧ ᱠᱚ ᱢᱟᱱᱟᱣ ᱮᱱᱟ, ᱵᱟᱛᱟᱣ, ᱤᱱᱟᱹ ᱜᱮᱛᱟᱭ ᱩᱫᱽᱫᱮᱥᱥᱚ᱾ ᱩᱱᱤᱭᱟᱜ ᱫᱚ ᱠᱳᱱᱳ ᱩᱫᱽᱫᱮᱥᱥᱚ ᱵᱷᱚᱵᱤᱥᱥᱚᱛ ᱦᱚᱸ ᱵᱟᱹᱱᱩᱜ ᱛᱟᱭᱟ, ᱵᱚᱨᱛᱚᱢᱟᱱ ᱦᱚᱸ ᱵᱟᱹᱱᱩᱜ ᱛᱟᱭᱟ, ᱟᱜᱟᱢᱤ ᱫᱤᱱ ᱦᱚᱸ ᱵᱟᱹᱱᱩᱜ ᱛᱟᱭᱟ᱾ ᱩᱱᱤᱭᱟᱜ ᱜᱮ ᱥᱩᱫᱷᱩ ᱵᱷᱟᱵᱽᱱᱟ ᱢᱮᱱᱟᱭᱟ᱾ ᱱᱤᱭᱟᱹ ᱦᱚᱸ ᱠᱤᱪᱷᱩ ᱦᱚᱲ, ᱡᱩᱞᱩᱠ ᱦᱚᱲ, ᱢᱟᱛᱟᱞ ᱦᱚᱲ, ᱠᱩᱢᱵᱽᱲᱟᱹ ᱦᱚᱲ, ᱩᱱᱠᱩ ᱡᱮᱢᱚᱱ ᱤᱥᱚᱨ ᱜᱮᱭᱟᱱ ᱢᱮᱱᱛᱮ ᱠᱚ ᱥᱟᱞᱠᱷᱟᱱ ᱢᱩᱨᱢᱩ᱾ ᱥᱟᱞᱠᱷᱟᱱ ᱢᱩᱨᱢᱩ ᱫᱚ ᱟᱹᱰᱤ ᱫᱤᱱ ᱠᱷᱚᱱ ᱦᱚᱸ ᱵᱤᱡᱮᱯᱤ ᱮᱢᱯᱤ ᱠᱟᱱᱟᱭ᱾ ᱛᱚ ᱠᱳᱱᱳ ᱤᱭᱟᱹ ᱵᱚᱱ ᱧᱮᱞ ᱠᱟᱫ ᱛᱟᱭᱟ ᱠᱤ? ᱵᱷᱟᱨᱚᱛ ᱵᱚᱨᱥᱚ ᱨᱮ ᱠᱳᱱᱳ ᱤᱭᱟᱹ, ᱡᱮᱢᱚᱱ ᱥᱩᱨᱡᱚ ᱥᱤᱝ ᱵᱮᱥᱨᱟ ᱠᱤᱝᱵᱟ ᱨᱟᱢᱫᱚᱭᱟᱞ ᱢᱩᱱᱰᱟ, ᱱᱩᱠᱩᱣᱟᱜ ᱡᱮᱢᱚᱱ ᱢᱤᱫᱴᱟᱝ ᱤᱭᱟᱹ ᱛᱟᱦᱮᱸ ᱠᱟᱱᱟ, ᱱᱩᱭᱟᱜ ᱠᱳᱱᱳ ᱤᱭᱟᱹ ᱢᱮᱱᱟᱜ ᱛᱟᱭᱟ, ᱚᱥᱛᱤᱛᱛᱚ ᱢᱮᱱᱟᱜ ᱛᱟᱭᱟ? ᱵᱟᱹᱱᱩᱜ ᱛᱟᱭᱟ᱾ ᱚᱛᱷᱚᱪᱚ ᱩᱱᱤ ᱫᱚ ᱥᱟᱵ ᱨᱮ ᱯᱚᱨᱤᱛᱚᱠᱛᱚ ᱢᱤᱫᱴᱟᱝ ᱵᱮᱠᱛᱤ ᱠᱟᱱᱟᱭ᱾ ᱟᱨ ᱩᱱᱤᱭᱟᱜ ᱤᱭᱟᱹᱛᱮ ᱛᱟᱲᱟᱢ ᱨᱮᱦᱚᱸ ᱥᱚᱢᱟᱡᱽ ᱡᱮᱴᱟ ᱥᱩᱨ, ᱱᱤᱭᱟᱹ ᱜᱮᱞᱤᱧ ᱢᱮᱱᱟ᱾ ᱟᱪᱪᱷᱟ ᱜᱚᱢᱠᱮ, ᱟᱨ ᱢᱤᱫᱴᱟᱝ ᱠᱟᱛᱷᱟ, ᱱᱚᱣᱟ ᱜᱮ ᱞᱟᱥᱴ᱾ ᱛᱚ ᱠᱚᱭᱮᱠ ᱫᱤᱱ ᱞᱟᱦᱟ ᱵᱤᱱ ᱧᱮᱞ ᱠᱮᱫᱟ, ᱡᱟᱦᱟᱸ ᱥᱚᱝᱥᱚᱫ ᱵᱷᱚᱵᱚᱱ, ᱱᱟᱣᱟ ᱥᱚᱝᱥᱚᱫ ᱵᱷᱚᱵᱚᱱ ᱩᱫᱽᱵᱳᱫᱷᱚᱱ ᱦᱩᱭᱱᱟ, ᱚᱸᱰᱮ ᱟᱵᱚᱭᱤᱡ ᱡᱟᱦᱟᱸ ᱨᱟᱥᱴᱨᱚᱯᱚᱛᱤ ᱫᱨᱚᱯᱚᱫᱤ ᱢᱩᱨᱢᱩ, ᱩᱱᱤ ᱢᱟ ᱵᱟᱠᱚ ᱤᱱᱵᱷᱟᱭᱤᱴ ᱞᱮᱫᱮᱭᱟ᱾ ᱢᱟᱱᱮ ᱱᱚᱣᱟ ᱫᱚ ᱢᱟᱱᱮ ᱠᱚ ᱩᱱᱤ ᱠᱚ ᱮᱲᱟᱣ ᱠᱮᱫᱮᱭᱟ ᱥᱮ ᱵᱟᱝ ᱤᱱᱵᱷᱟᱭᱤᱴ ᱨᱮᱦᱚᱸ ᱜᱟᱱ ᱠᱚᱜᱼᱟ, ᱱᱚᱝᱠᱟ ᱪᱮᱫ ᱚᱱᱟ ᱢᱤᱫᱴᱟᱝ ᱠᱟᱨᱚᱱ, ᱟᱵᱤᱱᱟᱜ ᱢᱚᱛᱟᱢᱚᱛ ᱪᱮᱫ? ᱮᱠᱷᱚᱱ ᱠᱟᱛᱷᱟ ᱦᱩᱭᱩᱜ ᱠᱟᱱᱟ, ᱟᱵᱚ ᱡᱟᱦᱟᱸ ᱵᱚᱱ ᱢᱮᱱᱟ ᱡᱮ ᱵᱤᱡᱮᱯᱤ ᱠᱚᱫᱚ ᱦᱩᱭᱩᱜ ᱠᱟᱱᱟ ᱠᱚ ᱫᱤᱥᱚᱢ ᱨᱮᱱ ᱛᱚᱛᱠᱟᱞᱤᱱ ᱵᱨᱟᱦᱢᱚᱱᱵᱟᱫᱤ ᱨᱮᱱ ᱯᱨᱚᱛᱤᱱᱤᱫᱷᱤ ᱠᱟᱱᱟ ᱠᱚ᱾ ᱵᱨᱟᱦᱢᱚᱱᱵᱟᱫᱤ ᱨᱮᱱ ᱯᱨᱚᱛᱤᱱᱤᱫᱷᱤ ᱦᱤᱥᱟᱹᱵ ᱛᱮ ᱩᱱᱠᱩ ᱫᱚᱠᱚ ᱠᱟᱹᱢᱤ ᱠᱟᱱᱟ ᱵᱷᱟᱨᱚᱛ ᱵᱚᱨᱥᱚ ᱨᱮ᱾ ᱠᱷᱚᱢᱚᱛᱟ ᱨᱮᱠᱚ ᱦᱮᱡ ᱠᱟᱱᱟ᱾ ᱡᱩᱫᱤᱭᱳ ᱵᱤᱥᱥᱚ ᱨᱟᱥᱴᱨᱤᱭᱚ ᱥᱟᱥᱚᱱ ᱵᱮᱵᱚᱥᱛᱷᱟ ᱨᱮᱫᱚ ᱵᱷᱳᱴ ᱦᱩᱭᱩᱜ ᱠᱟᱱᱟ ᱵᱟᱲᱟᱭ, ᱵᱷᱳᱴ ᱦᱩᱭᱩᱜ ᱠᱟᱱᱟ ᱡᱚᱛᱚ ᱠᱷᱚᱱ ᱢᱟᱨᱟᱝ, ᱵᱷᱳᱴ ᱢᱟᱫᱽᱫᱷᱚᱢ ᱛᱮᱠᱚ ᱦᱮᱡ ᱠᱟᱱᱟ᱾ ᱩᱱᱠᱩ ᱦᱮᱡ ᱠᱟᱛᱮ ᱧᱮᱞ ᱫᱟ ᱡᱮ ᱵᱷᱟᱨᱚᱛ ᱵᱚᱨᱥᱚ ᱨᱮ ᱢᱤᱫᱴᱟᱝ ᱯᱚᱨ ᱢᱤᱫᱴᱟᱝ ᱥᱚᱢᱚᱥᱛᱚ ᱠᱤᱪᱷᱩ ᱠᱚ ᱯᱟᱞᱴᱟᱣ ᱤᱫᱤᱭᱮᱫᱟ᱾ ᱡᱮᱢᱚᱱ ᱱᱳᱴ ᱠᱚ ᱵᱮᱱ ᱠᱮᱫᱟ, ᱵᱤᱵᱷᱤᱱᱱᱚ ᱨᱚᱠᱚᱢ ᱱᱳᱴ ᱠᱚ ᱵᱮᱱ ᱠᱮᱫᱟ᱾ ᱥᱮᱨᱚᱠᱚᱢ ᱫᱤᱞᱞᱤ ᱨᱮ ᱡᱚᱛᱚ ᱠᱤᱪᱷᱩ ᱥᱟᱫᱷᱤᱱᱚᱛᱟ ᱥᱚᱝᱜᱨᱟᱢᱤ ᱯᱟᱹᱦᱤᱞ ᱠᱚ ᱛᱟᱦᱮᱸ ᱠᱟᱱᱟ, ᱩᱱᱠᱩ ᱠᱚᱣᱟᱜ ᱥᱚᱢᱚᱥᱛᱚ ᱠᱨᱤᱛᱤᱛᱛᱚ ᱠᱚ ᱫᱟᱯᱟᱞ ᱮᱫᱟ᱾ ᱛᱚ ᱱᱤᱭᱟᱹ ᱠᱷᱚᱱ ᱵᱟᱵᱤᱱ ᱵᱩᱡᱽ ᱫᱟᱲᱮᱭᱟᱜ ᱠᱟᱱᱟ, ᱩᱱᱠᱩ ᱫᱚ ᱵᱨᱟᱦᱢᱚᱱᱵᱟᱫᱤ ᱨᱮᱱ ᱢᱤᱫᱴᱟᱝ ᱯᱨᱚᱛᱤᱱᱤᱫᱷᱤ, ᱩᱱᱠᱩ ᱫᱚ ᱠᱚᱠᱷᱚᱱᱳᱭ ᱟᱵᱚ ᱫᱚ ᱩᱱᱠᱩ ᱫᱚ ᱯᱟᱹᱛᱭᱟᱹᱣ ᱦᱚᱸ ᱵᱟᱭ ᱜᱟᱱᱚᱜᱼᱟ, ᱟᱨ ᱩᱱᱠᱩ ᱥᱟᱶᱛᱮ ᱪᱟᱞᱟᱣ ᱦᱚᱸ ᱵᱟᱭ ᱴᱷᱤᱠᱟ᱾ ᱟᱪᱪᱷᱟ ᱜᱚᱢᱠᱮ, ᱢᱟ ᱛᱟᱦᱚᱞᱮ ᱟᱹᱰᱤ ᱟᱭᱢᱟ ᱥᱟᱨᱦᱟᱣ᱾ ᱦᱮᱸ, ᱡᱚᱦᱟᱨ᱾ ᱦᱮᱸ, ᱡᱚᱦᱟᱨ ᱜᱮ᱾